2026 ᱥᱟᱞ ᱨᱮᱱᱟᱜ ᱡᱟᱦᱟᱸ ᱤᱞᱮᱠᱥᱚᱱ, ᱱᱚᱣᱟ ᱨᱮ ᱥᱳᱥᱟᱞ ᱢᱤᱰᱤᱭᱟ ᱠᱚᱨᱮ ᱦᱚᱸ ᱪᱟᱨᱪᱟᱜ ᱠᱟᱱ ᱛᱟᱦᱮᱸᱫ ᱟᱨ ᱦᱚᱲᱟᱜ ᱢᱚᱱᱮ ᱨᱮᱦᱚᱸ ᱜᱩᱨᱞᱟᱹᱜ ᱠᱟᱱ ᱛᱟᱦᱮᱸᱫ, ᱨᱟᱡᱮᱥᱣᱚᱨ ᱴᱩᱰᱩ ᱫᱚ ᱱᱤᱭᱟᱹ ᱵᱟᱨ ᱫᱚ ᱦᱟᱸᱜ ᱴᱤᱠᱤᱴ ᱮ ᱧᱟᱢᱟ᱾ ᱦᱚᱭᱛᱚ ᱡᱟᱦᱟᱸᱭ ᱠᱚ ᱨᱟᱡᱽᱱᱳᱭᱛᱤᱠ ᱫᱚᱞ ᱱᱤᱛ ᱦᱟᱸᱜ ᱵᱚᱱ ᱩᱨᱩᱢ ᱠᱚᱣᱟ, ᱱᱩᱠᱩ ᱴᱷᱮᱱ ᱠᱷᱚᱱ ᱴᱤᱠᱤᱴ ᱮ ᱧᱟᱢᱟ, ᱟᱨ ᱵᱟᱝᱠᱷᱟᱱ ᱫᱚ ᱱᱤᱨᱫᱚᱞ ᱦᱤᱥᱟᱹᱵ ᱛᱮᱦᱚᱸᱭ ᱛᱤᱸᱜᱩᱱᱟ, ᱥᱮ ᱡᱟᱦᱟᱸ ᱟᱹᱫᱤᱵᱟᱹᱥᱤ ᱠᱚ ᱱᱤᱨᱫᱚᱞ ᱦᱤᱥᱟᱹᱵ ᱛᱮ ᱱᱤᱛ ᱠᱚ ᱛᱤᱸᱜᱩ ᱟᱠᱟᱱᱟ, ᱱᱩᱠᱩ ᱠᱚ ᱦᱟᱸᱜ ᱠᱚ ᱛᱤᱸᱜᱩᱭᱮᱭᱟ ᱢᱟᱱᱵᱟᱡᱟᱨ ᱵᱤᱫᱷᱟᱱ ᱥᱚᱵᱷᱟ ᱨᱮ᱾ ᱨᱟᱡᱮᱥᱣᱚᱨ ᱴᱩᱰᱩ ᱚᱠᱟ ᱥᱮᱫ ᱨᱮᱦᱚᱸ ᱵᱟᱭ ᱛᱤᱸᱜᱩ ᱞᱮᱱᱟ᱾ ᱪᱮᱫ ᱮᱢ ᱢᱮᱱᱟ? ᱦᱚᱸ ᱵᱟᱭ ᱴᱷᱤᱠᱟ, ᱵᱤᱡᱮᱯᱤ ᱦᱚᱸ ᱵᱟᱭ ᱴᱷᱤᱠᱟ᱾ ᱱᱚᱣᱟ ᱨᱮ ᱢᱤᱫᱴᱮᱱ ᱟᱥᱟ ᱞᱮᱠᱟ ᱧᱮᱞᱚᱜ ᱠᱟᱱᱟ, ᱥᱮ ᱢᱤᱫᱴᱮᱱ ᱯᱟᱨᱴᱤ ᱟᱵᱚᱣᱟᱜ ᱡᱟᱦᱟᱸ ᱟᱹᱫᱤᱵᱟᱹᱥᱤ ᱠᱚ, ᱵᱨᱤᱦᱚᱛᱛᱚᱨ ᱟᱹᱫᱤᱵᱟᱹᱥᱤ ᱥᱚᱢᱟᱡᱽ ᱞᱟᱹᱭ ᱠᱟᱛᱮ ᱠᱚ ᱢᱤᱫᱴᱮᱱ ᱯᱟᱨᱴᱤ ᱦᱟᱸᱜ ᱠᱚ ᱡᱩᱛ ᱟᱠᱟᱫᱟ᱾ ᱱᱤᱭᱟᱹ ᱵᱟᱨ ᱠᱚ ᱯᱟᱨᱴᱤᱥᱤᱯᱮᱴ ᱮᱫᱟ᱾ ᱦᱚᱲ ᱚᱠᱟ ᱥᱮᱫ ᱠᱚ ᱪᱟᱞᱟᱜᱼᱟ, ᱠᱚᱱᱯᱷᱤᱭᱩᱡᱚᱜ ᱠᱟᱱᱟ᱾ ᱡᱚᱝᱜᱚᱞ ᱢᱚᱦᱚᱞ ᱥᱮᱫ ᱨᱮ ᱱᱮᱥ ᱡᱟᱦᱟᱸ ᱴᱨᱮᱱᱰ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱠᱚ ᱢᱟᱦᱟᱛᱚ ᱥᱚᱢᱯᱨᱚᱫᱟᱭ ᱠᱚ ᱞᱟᱹᱭ ᱦᱚᱪᱚᱭᱮᱫᱟ, "ᱱᱳ ᱵᱷᱳᱴ ᱴᱩ ᱴᱤᱮᱢᱥᱤ᱾" ᱢᱟᱱᱮ ᱢᱟᱦᱟᱛᱚ ᱠᱚ ᱡᱟᱦᱟᱸᱭ ᱞᱤᱰᱟᱨᱥ ᱠᱚ ᱟᱨᱠᱤ, ᱥᱟᱢᱟᱡᱤᱠ ᱥᱚᱝᱜᱚᱴᱷᱚᱱ ᱨᱮᱱ ᱞᱤᱰᱟᱨᱥ ᱠᱚᱠᱚ ᱧᱩᱢᱩᱜ ᱠᱟᱱ ᱛᱟᱦᱮᱸᱫ, ᱱᱩᱠᱩ ᱠᱚ ᱞᱟᱹᱭ ᱦᱚᱪᱚᱭᱮᱫᱟ᱾ ᱥᱚᱸᱜᱮ ᱛᱮ ᱵᱤᱡᱮᱯᱤ ᱠᱚ ᱯᱩᱨᱟᱹᱯᱩᱨᱤ ᱠᱚ ᱥᱟᱯᱳᱨᱴ ᱮ ᱠᱟᱱᱟ᱾ ᱱᱚᱣᱟ ᱚᱠᱟ ᱞᱮᱠᱟᱢ ᱧᱮᱞ? ᱡᱮ ᱢᱟᱦᱟᱛᱚ ᱠᱚᱠᱚ ᱟᱹᱫᱤᱵᱟᱹᱥᱤ ᱠᱚᱣᱟ, ᱮᱥᱴᱤ ᱠᱚᱣᱟ ᱠᱚ᱾ ᱦᱮᱸ, ᱦᱳᱭ᱾ ᱦᱩᱭᱩᱜᱼᱟ᱾ ᱦᱩᱭᱩᱜᱼᱟ, ᱩᱱᱠᱩᱣᱟᱜ ᱡᱩᱢᱤᱫ ᱢᱮᱱᱟᱜᱼᱟ, ᱩᱱᱠᱩᱣᱟᱜ ᱫᱟᱲᱮ ᱢᱮᱱᱟᱜᱼᱟ, ᱩᱱᱠᱩ ᱟᱠᱚ ᱯᱷᱟᱱᱰᱤᱝ ᱠᱚ ᱵᱮᱱᱟᱣ ᱠᱟᱫᱟ, ᱞᱟᱹᱲᱦᱟᱹᱭ ᱨᱮᱱᱟᱜ ᱦᱚᱨᱟ ᱠᱚ ᱵᱮᱱᱟᱣ ᱠᱟᱫᱟ᱾ ᱡᱷᱟᱲᱜᱨᱟᱢ, ᱚᱱᱟ ᱡᱚᱝᱜᱚᱞ ᱢᱚᱦᱚᱞ ᱠᱚᱨᱮ ᱧᱮᱞᱚᱜ ᱠᱟᱱᱟ, ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱚᱦᱚᱸ, ᱚᱱᱟᱨᱮ ᱵᱮᱥᱤᱨ ᱵᱷᱟᱜᱽ ᱥᱟᱱᱛᱟᱲ ᱜᱮ ᱵᱤᱡᱮᱯᱤ ᱥᱮᱫ ᱠᱚ ᱥᱟᱯᱳᱨᱴ ᱮ ᱠᱟᱱᱟ᱾ ᱨᱮ ᱟᱨᱚ ᱦᱟᱞᱮ ᱜᱮ ᱛᱤᱦᱤᱧ ᱦᱚᱞᱟ ᱨᱮᱱᱟᱜ ᱡᱟᱦᱟᱸ ᱠᱷᱚᱵᱚᱨ, ᱛᱤᱦᱤᱧ ᱜᱟᱯᱟ ᱠᱷᱚᱵᱚᱨ, ᱚᱸᱰᱮ ᱦᱚᱸ ᱟᱨᱚ ᱥᱮᱸᱜᱮᱞ ᱡᱩᱞᱩᱜ ᱠᱟᱱᱟ᱾ ᱱᱚᱝᱠᱟ ᱯᱚᱨᱤᱥᱛᱷᱤᱛᱤ ᱵᱟᱝ ᱡᱩᱛᱩᱜᱼᱟ ᱛᱚ? ᱯᱚᱥᱪᱤᱢ ᱵᱟᱝᱞᱟ ᱨᱮ ᱵᱤᱡᱮᱯᱤ ᱥᱚᱨᱠᱟᱨ ᱮ ᱦᱮᱡ ᱞᱮᱱᱠᱷᱟᱱ ᱱᱚᱸᱰᱮ ᱦᱚᱸ ᱥᱮᱸᱜᱮᱞ ᱡᱩᱞᱩᱜᱼᱟ, ᱱᱚᱸᱰᱮ ᱦᱚᱸ ᱵᱩᱨᱩ ᱠᱚ ᱨᱮᱡ ᱵᱚᱱᱟ᱾